ᱛᱮᱦᱮᱧ ᱫᱚ ᱱᱟᱦᱟᱜ ᱵᱩᱲᱦᱤ ᱜᱟᱹᱲᱤ ᱥᱚᱲᱮ ᱱᱟᱦᱟᱜ ᱞᱮ ᱡᱚᱢᱮᱜᱼᱟ ᱟᱨ ᱵᱟᱝ ᱵᱩᱲᱦᱤ ᱜᱟᱹᱲᱤ ᱦᱟᱺᱰᱤ ᱱᱟᱦᱟᱜ ᱞᱮ ᱧᱩᱭᱮᱜᱼᱟ᱾ ᱛᱚ ᱚᱱᱟ ᱠᱚᱨᱮᱱᱟᱜ ᱤᱧ ᱫᱮᱠᱷᱟᱣ ᱧᱚᱜ ᱟᱵᱚᱱᱟ, ᱛᱤᱱᱟᱹᱜ ᱛᱤᱱᱟᱹᱜ ᱟᱛᱮ ᱞᱮ ᱡᱚᱢᱮᱜᱼᱟ ᱟᱨ ᱪᱮᱫ ᱞᱮᱠᱟ ᱥᱚᱲᱮ ᱞᱮ ᱵᱮᱱᱟᱣ ᱟᱠᱟᱜᱼᱟ ᱟᱨ ᱥᱤᱵᱤᱞ ᱵᱩᱡᱷᱟᱹᱜ ᱠᱟᱱᱟ ᱪᱮ ᱵᱟᱝᱟ᱾ ᱟᱞᱮ ᱟᱹᱛᱩ ᱟᱹᱛᱩ ᱢᱟᱞᱮ ᱜᱟᱹᱲᱤ ᱠᱮᱜᱼᱟ, ᱠᱩᱲᱟᱹᱭ ᱦᱚᱸᱞᱮ ᱧᱟᱢ ᱠᱮᱜᱼᱟ᱾ ᱚᱱᱟ ᱜᱟᱱ ᱠᱤᱪᱷᱩ ᱜᱟᱱ ᱫᱚᱞᱮ ᱥᱚᱲᱮᱭᱮᱜᱼᱟ ᱟᱨ ᱠᱤᱪᱷᱩ ᱜᱟᱱ ᱫᱚ ᱦᱟᱸᱜ ᱞᱮ ᱦᱟᱺᱰᱤᱭᱮᱜᱼᱟ᱾ ᱛᱚ ᱮᱱᱮᱡ ᱢᱟ ᱛᱤᱸᱜᱩ ᱛᱤᱸᱜᱩ ᱞᱮ ᱮᱱᱮᱡ ᱠᱮᱜᱼᱟ, ᱢᱮᱱᱠᱷᱟᱱ ᱡᱚᱢ ᱪᱮᱫ ᱞᱮᱠᱟ ᱞᱮ ᱡᱚᱢᱮᱜᱼᱟ, ᱛᱚ ᱚᱱᱟ ᱠᱚᱜᱮ ᱵᱚᱱ ᱧᱮᱞᱟ ᱛᱮᱦᱮᱧᱟᱜ ᱵᱷᱤᱰᱤᱭᱳ ᱨᱮᱫᱚ᱾ ᱡᱟᱦᱟᱸᱭ ᱡᱟᱦᱟᱸᱭ ᱠᱚᱲᱟ ᱱᱟᱦᱟᱜ ᱠᱚ ᱪᱟᱞᱟᱣ ᱠᱟᱱᱟ ᱵᱩᱲᱦᱤ ᱜᱟᱹᱲᱤ, ᱩᱱᱠᱩ ᱠᱚ ᱠᱤᱪᱷᱩ ᱵᱚᱱ ᱧᱟᱢ ᱟᱠᱟᱫ ᱠᱚᱣᱟ ᱟᱨ ᱩᱱᱠᱩ ᱜᱮ ᱱᱟᱦᱟᱜ ᱵᱚ ᱠᱩᱞᱤ ᱠᱚᱣᱟ ᱟᱠᱚᱣᱟᱜ ᱢᱚᱪᱟ ᱠᱷᱚᱱ᱾ ᱛᱚ ᱫᱮᱞᱟ ᱚᱱᱛᱮ ᱵᱚ ᱥᱮᱱ ᱞᱮᱱ ᱜᱮ ᱟᱠᱚ ᱥᱩᱨ ᱛᱮ᱾ ᱟᱨ ᱞᱟᱹᱭ ᱧᱚᱜ ᱵᱤᱱ, ᱪᱮᱫ ᱨᱮᱭᱟᱜ ᱥᱚᱲᱮ ᱵᱤᱱ ᱡᱚᱢᱮᱜᱼᱟ? ᱚᱱᱟ ᱫᱚ ᱜᱟᱹᱲᱤ ᱥᱚᱲᱮ ᱠᱟᱱᱟ, ᱚᱱᱟ ᱫᱚ ᱜᱟᱹᱲᱤ ᱵᱚᱞᱮ, ᱚᱱᱟ ᱥᱚᱲᱮ ᱠᱟᱱᱟ ᱚᱱᱟ ᱫᱚ᱾ ᱪᱮᱫ ᱥᱚᱲᱮ ᱠᱟᱱᱟ? ᱡᱤᱞ ᱟᱨ ᱥᱚᱲᱮ᱾ ᱪᱮᱫ ᱞᱮᱠᱟ ᱵᱩᱡᱷᱟᱹᱜ ᱠᱟᱱᱟ? ᱟᱨ ᱦᱟᱱᱟ ᱠᱚᱫᱚ, ᱫᱟᱜ ᱠᱚᱫᱚ ᱵᱟᱵᱤᱱ ᱧᱩ ᱧᱚᱜᱟ? ᱱᱤᱭᱟᱹ ᱵᱟᱝ ᱠᱟᱹᱡ ᱱᱚᱣᱟ ᱵᱩᱡᱷᱟᱹᱣ ᱪᱟᱵᱟ ᱞᱮᱱᱟ᱾ ᱛᱚ ᱪᱮᱫ ᱞᱮᱠᱟ ᱠᱚ ᱵᱮᱱᱟᱣᱟ? ᱴᱮᱥᱴ ᱪᱮᱫ ᱞᱮᱠᱟ ᱵᱩᱡᱷᱟᱹᱜ ᱠᱟᱱᱟ? ᱯᱩᱨᱟᱹ ᱛᱟᱡᱟ᱾ ᱯᱩᱨᱟᱹ ᱛᱟᱡᱟ ᱜᱮ? ᱞᱚᱞᱚ ᱢᱟ ᱪᱮ ᱤᱭᱟᱹ ᱜᱮᱭᱟ, ᱨᱟᱲᱮᱡ ᱧᱚᱜ ᱜᱮᱭᱟ? ᱞᱚᱞᱚ ᱠᱟᱱᱟ᱾ ᱯᱩᱨᱟᱹ ᱯᱩᱨᱤ᱾ ᱪᱮᱫ ᱞᱮᱠᱟ ᱵᱩᱡᱷᱟᱹᱣ ᱮᱱᱟ ᱥᱚᱲᱮ? ᱟᱹᱰᱤ ᱡᱩᱛᱟᱹ ᱵᱩᱡᱷᱟᱹᱣ ᱮᱱᱟ᱾ ᱟᱪᱪᱷᱟ, ᱱᱚᱣᱟ ᱪᱮᱫ ᱨᱮᱭᱟᱜ ᱥᱚᱲᱮ ᱠᱟᱱ ᱡᱚᱢᱮᱜᱼᱟ? ᱜᱟᱹᱲᱤ ᱥᱚᱲᱮ᱾ ᱜᱟᱹᱲᱤ ᱥᱚᱲᱮ? ᱦᱳᱭ᱾ ᱟᱵᱮᱱ ᱥᱟᱹᱨᱤ ᱜᱮ ᱵᱩᱞᱩᱝ ᱟᱹᱜᱩᱭ ᱢᱮᱥᱮ, ᱛᱚᱵᱮᱱ ᱡᱚᱢ᱾ ᱴᱮᱥᱴ ᱛᱮ ᱛᱟᱡᱟ ᱵᱩᱡᱷᱟᱹᱜ ᱠᱟᱱᱟ᱾ ᱟᱨ ᱢᱟᱹᱨᱤᱪ ᱯᱷᱟᱲᱟᱜ ᱪᱮ ᱵᱟᱝᱟ? ᱯᱩᱨᱟᱹ? ᱟᱹᱵᱤᱱ ᱱᱚᱣᱟ ᱪᱮᱫ ᱨᱮᱭᱟᱜ ᱥᱚᱲᱮ ᱵᱤᱱ ᱡᱚᱢᱮᱜᱼᱟ? ᱱᱚᱣᱟ ᱫᱚ ᱱᱟᱜ ᱜᱟᱹᱲᱤ ᱥᱚᱲᱮ ᱠᱟᱱᱟ᱾ ᱟᱨ ᱚᱠᱟ ᱥᱮᱫ ᱠᱚᱯᱮ ᱪᱟᱞᱟᱣ ᱞᱮᱱᱟ? ᱪᱟᱞᱟᱣ ᱞᱮᱱᱟᱞᱮ ᱦᱟᱱᱛᱮ ᱵᱟᱫᱷᱟᱢ ᱯᱟᱲᱟ ᱥᱮᱱ᱾ ᱟᱨ ᱛᱤᱱᱟᱹᱜ ᱜᱟᱱ ᱯᱮ ᱮᱥ ᱧᱟᱢ ᱞᱮᱫ ᱠᱚᱣᱟ ᱦᱚᱯᱚᱱ ᱠᱚ? ᱟᱹᱛᱩ ᱯᱤᱪᱷᱤ ᱯᱮᱭᱟ ᱯᱩᱱᱭᱟᱹ ᱧᱟᱢ ᱞᱮᱫ ᱠᱚᱜᱮᱭᱟᱞᱮ᱾ ᱟᱫᱚ ᱠᱚᱱᱯᱷᱟᱨᱢ ᱠᱟᱱᱟ ᱪᱮ ᱟᱹᱣᱨᱤᱭᱟ? ᱦᱚᱸ, ᱠᱚᱱᱯᱷᱟᱨᱢ ᱠᱟᱱᱟ᱾ ᱟᱹᱰᱤ ᱠᱚᱢ ᱴᱷᱮᱱ ᱠᱚᱱᱯᱷᱟᱨᱢ ᱠᱟᱱᱟ᱾ ᱡᱟᱦᱟᱸ ᱵᱩᱡᱷᱟᱹᱜ ᱠᱟᱱᱟ ᱟᱹᱰᱤ ᱦᱚᱨᱚᱵᱚᱨᱚ ᱯᱟᱞᱮ ᱢᱮᱱᱟᱜ ᱠᱟᱱᱟ, ᱛᱤᱸᱜᱩ ᱠᱟᱛᱮ ᱵᱤᱱ ᱡᱚᱢᱮᱜᱼᱟ᱾ ᱦᱳᱭ, ᱦᱚᱨᱚᱵᱚᱨᱚ ᱡᱩᱴᱤᱡ ᱦᱩᱭᱩᱜᱼᱟ ᱪᱮ ᱟᱨ ᱪᱮᱫ? ᱚ, ᱟᱨ ᱚᱠᱟ ᱥᱮᱫ ᱯᱨᱳᱜᱨᱟᱢ ᱠᱚ ᱵᱮᱱᱟᱣ ᱠᱟᱱᱟ ᱛᱮᱦᱮᱧ? ᱞᱩᱥᱟᱹᱰᱤ ᱥᱮᱱ ᱜᱮ ᱱᱟᱦᱟᱜ᱾ ᱞᱩᱥᱟᱹᱰᱤ ᱜᱮ? ᱟᱪᱪᱷᱟ, ᱟᱪᱪᱷᱟ, ᱟᱪᱪᱷᱟ᱾ ᱢᱟᱥᱮ ᱞᱟᱹᱭ ᱵᱤᱱ, ᱱᱚᱣᱟ ᱪᱮᱫ ᱨᱮᱭᱟᱜ ᱥᱚᱲᱮ ᱵᱤᱱ ᱡᱚᱢᱮᱜᱼᱟ, ᱵᱟᱲᱟᱭ ᱪᱮ ᱱᱚᱣᱟ? ᱫᱚ ᱦᱩᱭᱩᱜ ᱠᱟᱱᱟ ᱜᱟᱹᱲᱤ ᱟᱥᱮᱱ ᱨᱮᱭᱟᱜ ᱥᱚᱲᱮ᱾ ᱢᱮᱱᱫᱚ ᱟᱹᱵᱤᱱ ᱦᱚᱸ ᱜᱟᱹᱲᱤ ᱵᱤᱱ ᱪᱟᱞᱟᱣ ᱞᱮᱱ ᱴᱷᱤᱠᱟᱹ ᱟᱠᱟᱫᱼᱟ, ᱜᱟᱹᱲᱤ ᱟᱥᱮᱱ ᱨᱮᱭᱟᱜ ᱥᱚᱲᱮ ᱠᱟᱱᱟ ᱢᱮᱱᱛᱮ᱾ ᱦᱳᱭ, ᱦᱳᱭ, ᱟᱞᱮ ᱞᱮ ᱪᱟᱞᱟᱣ ᱞᱮᱱᱟ᱾ ᱟᱪᱪᱷᱟ, ᱚᱠᱟ ᱥᱮᱫ ᱠᱚᱯᱮ ᱪᱟᱞᱟᱣ ᱞᱮᱱᱟ, ᱞᱟᱹᱭ ᱧᱚᱜ ᱢᱮ᱾ ᱥᱮᱱ ᱫᱚ ᱵᱟᱫᱟᱢ ᱯᱟᱦᱟᱲ ᱥᱮᱫ ᱞᱮ ᱥᱮᱱ ᱞᱮᱱᱟ᱾ ᱟᱪᱪᱷᱟ, ᱟᱥᱚᱞ ᱠᱟᱛᱷᱟ ᱫᱚ ᱱᱚᱣᱟ ᱠᱩᱲᱤ ᱞᱟᱱᱟ ᱪᱮ ᱵᱟᱝᱟ? ᱟᱹᱞᱤᱧ? ᱦᱳᱭ᱾ ᱠᱩᱲᱤ ᱞᱟᱱᱟ ᱞᱤᱧ᱾ ᱟᱪᱪᱷᱟ, ᱟᱪᱪᱷᱟ, ᱟᱪᱪᱷᱟ᱾ ᱟᱨ ᱛᱤᱱᱟᱹᱜ ᱵᱤᱱ ᱯᱚᱴᱟᱣ ᱞᱮᱫ ᱠᱚᱣᱟ ᱠᱩᱲᱤ ᱠᱚᱫᱚ? ᱠᱩᱲᱤ, ᱟᱹᱞᱤᱧ ᱢᱟ ᱠᱩᱲᱤ ᱢᱟᱱᱮ ᱯᱚᱴᱟᱣ ᱨᱮ ᱵᱟᱹᱞᱤᱧ ᱛᱟᱦᱮᱸ ᱠᱟᱱᱟ᱾ ᱟᱫᱚ ᱨᱟᱹᱥᱠᱟᱹ ᱨᱮᱞᱤᱧ ᱛᱟᱦᱮᱸ ᱠᱟᱱᱟ᱾ ᱮᱱᱮᱡ ᱨᱮ? ᱮᱱᱮᱡ ᱨᱮ᱾ ᱟᱪᱪᱷᱟ, ᱟᱫᱚ ᱡᱟᱦᱟᱸ ᱫᱚᱠᱚ ᱢᱮᱱᱟ, ᱜᱟᱹᱰᱤᱢ ᱪᱟᱞᱟᱜ ᱠᱷᱟᱱ ᱢᱟ ᱦᱟᱺᱰᱤ ᱦᱚᱸ ᱧᱟᱢᱚᱜ ᱜᱮᱭᱟ, ᱡᱚᱢ ᱦᱚᱸ ᱧᱟᱢᱚᱜ ᱜᱮᱭᱟ᱾ ᱢᱮᱱᱫᱚ ᱟᱹᱵᱤᱱ ᱫᱚ ᱚᱠᱟ ᱵᱤᱱ ᱤᱭᱩᱡᱽ ᱞᱟᱜ ᱛᱟᱦᱮᱸᱫ, ᱡᱚᱢ ᱪᱮ ᱧᱩ? ᱟᱹᱞᱤᱧ ᱫᱚ ᱵᱟᱱᱟᱨ ᱜᱮ᱾ ᱵᱟᱱᱟᱨ ᱜᱮ? ᱦᱟᱺᱰᱤ ᱵᱟᱠᱷᱟᱱ ᱵᱟᱭ ᱜᱟᱱᱚᱜᱼᱟ ᱪᱮ? ᱦᱳᱭ, ᱵᱟᱭ ᱜᱟᱱᱚᱜᱼᱟ᱾ ᱟᱪᱪᱷᱟ, ᱥᱚᱲᱮ ᱪᱮᱫ ᱞᱮᱠᱟ ᱵᱩᱡᱷᱟᱹᱜ ᱠᱟᱱᱟ? ᱥᱚᱲᱮ ᱟᱹᱰᱤ ᱪᱮᱦᱨᱟ᱾ ᱟᱹᱰᱤ ᱪᱮᱦᱨᱟ᱾ ᱟᱨ ᱚᱱᱟ ᱴᱮᱥᱴ? ᱴᱮᱥᱴ ᱦᱚᱸ ᱟᱹᱰᱤ ᱴᱷᱤᱠ᱾ ᱟᱨ ᱡᱤᱞ ᱤᱥᱤᱱ ᱮᱱᱟ ᱪᱮ ᱵᱟᱝ? ᱡᱤᱞ ᱦᱚᱸ ᱛᱷᱟᱹᱨᱤ ᱨᱮ ᱵᱟᱹᱧ ᱧᱮᱞ ᱧᱟᱢᱮᱫ ᱛᱟᱹᱵᱤᱱ᱾ ᱱᱚᱣᱟ ᱛᱷᱟᱹᱨᱤ ᱨᱮ ᱧᱮᱞᱚᱜ ᱠᱟᱱᱟ, ᱱᱚᱣᱟ ᱛᱷᱟᱹᱨᱤ ᱨᱮ ᱧᱮᱞᱚᱜ ᱠᱟᱱᱟ, ᱢᱮᱱᱠᱷᱟᱱ ᱱᱚᱣᱟ ᱛᱷᱟᱹᱨᱤ ᱨᱮᱜᱮ ᱵᱟᱝ ᱧᱮᱞᱚᱜ ᱠᱟᱱᱟ᱾ ᱠᱟᱛᱷᱟ ᱪᱮᱫ? ᱱᱟᱥᱮ ᱱᱟᱥᱮ ᱫᱷᱟᱨᱟ ᱜᱮ ᱮᱱᱮᱡ ᱟᱠᱟᱫ ᱡᱮ ᱩᱱᱤ ᱫᱚ, ᱚ ᱦᱚᱸ᱾ ᱠᱷᱟᱱ ᱠᱚᱢ ᱜᱮᱠᱚ ᱮᱢ ᱟᱠᱟᱫ ᱞᱮᱭᱟ᱾ ᱮᱢ ᱟᱠᱟᱫᱮᱭᱟ᱾ ᱟᱞᱮ ᱫᱚ ᱟᱹᱰᱤ ᱰᱷᱮᱨ ᱟᱹᱞᱤᱧ ᱫᱚ ᱡᱤᱞ ᱠᱚᱢ ᱜᱮᱞᱤᱧ ᱡᱚᱢ ᱛᱮ, ᱠᱚᱢ ᱜᱮ ᱡᱤᱞ ᱞᱤᱧ ᱦᱟᱛᱟᱣ ᱠᱟᱜᱼᱟ᱾ ᱟᱪᱪᱷᱟ, ᱴᱷᱤᱠ, ᱴᱷᱤᱠ᱾ ᱦᱟᱨᱟᱭᱮᱱᱟᱢ ᱥᱟᱶᱛᱮ ᱥᱟᱺᱜᱤᱧ ᱫᱤᱥᱚᱢ ᱜᱟᱛᱮ, ᱛᱟᱺᱜᱤ ᱨᱮᱜᱮ ᱢᱤᱱᱟᱹᱧ ᱤᱧ ᱢᱟ ᱢᱟᱥᱮ᱾ ᱦᱟᱨᱟᱭᱮᱱᱟᱢ ᱥᱟᱶᱛᱮ ᱥᱟᱺᱜᱤᱧ ᱫᱤᱥᱚᱢ ᱜᱟᱛᱮ, ᱛᱟᱺᱜᱤ ᱨᱮᱜᱮ᱾ ᱴᱟᱲᱟᱣ᱾